ᱪᱟᱸᱫᱚ ᱵᱟᱨᱟᱵᱟᱨᱤ ᱜᱚ ᱵᱟᱵᱟ ᱟᱨ ᱤᱯᱤᱞ ᱵᱟᱨᱟᱵᱟᱨᱤ ᱵᱚᱭᱦᱟ ᱢᱤᱥᱮᱨᱟ᱾ ᱪᱟᱸᱫᱚ ᱵᱟᱨᱟᱵᱟᱨᱤ ᱜᱚ ᱵᱟᱵᱟ ᱟᱨ ᱤᱯᱤᱞ ᱵᱟᱨᱟᱵᱟᱨᱤ ᱵᱚᱭᱦᱟ ᱢᱤᱥᱮᱨᱟ ᱟᱨ ᱥᱟᱶᱛᱮ ᱜᱟᱛᱮ ᱯᱮᱲᱟ ᱠᱚ, ᱫᱮᱞᱟᱵᱚᱱ, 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 ᱱᱮᱥ ᱦᱚᱸ ᱪᱟᱞᱟᱣᱮᱱ ᱵᱚᱪᱷᱚᱨ ᱞᱮᱠᱟ, ᱱᱮᱥ ᱦᱚᱸ ᱪᱟᱞᱟᱣᱮᱱ ᱵᱚᱪᱷᱚᱨ ᱞᱮᱠᱟ 166ᱟᱜ ᱫᱷᱟᱣ ᱥᱤᱫᱷᱟᱹ ᱠᱟᱹᱱᱦᱩ, ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱡᱟᱠ ᱡᱚᱢᱚᱠ ᱛᱮ ᱥᱮᱴᱮᱨᱚᱜᱼᱟ ᱵᱚᱱ ᱵᱚᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ᱾ ᱵᱚᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ᱾ ᱥᱤᱫᱚ ᱠᱟᱹᱱᱦᱩ ᱜᱩᱨ ᱢᱟᱦᱟ, ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱥᱮᱴᱮᱨᱚᱜᱼᱟ ᱵᱚᱱ ᱠᱟᱸᱫᱽᱱᱟᱯᱟᱲᱟ ᱯᱷᱤᱞᱰ ᱨᱮ, ᱵᱚᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ᱾ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ, ᱫᱟᱨᱟᱭ ᱠᱟᱱ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ ᱯᱷᱮᱵᱽᱨᱩᱣᱟᱨᱤ 2021᱾ ᱢᱤᱫᱞᱟᱵᱚᱱ, ᱢᱤᱫᱞᱟᱵᱚᱱ, ᱢᱤᱫᱞᱟᱵᱚᱱ᱾ ᱪᱟᱸᱫᱚ ᱵᱟᱨᱟᱵᱟᱨᱤ ᱜᱚ ᱵᱟᱵᱟ, ᱪᱟᱸᱫᱚ ᱵᱟᱨᱟᱵᱟᱨᱤ ᱜᱚ ᱵᱟᱵᱟ ᱟᱨ ᱤᱯᱤᱞ ᱵᱟᱨᱟᱵᱟᱨᱤ ᱵᱚᱭᱦᱟ ᱢᱤᱥᱮᱨᱟ ᱠᱚ, ᱤᱯᱤᱞ ᱵᱟᱨᱟᱵᱟᱨᱤ ᱵᱚᱭᱦᱟ ᱢᱤᱥᱮᱨᱟ ᱠᱚ ᱟᱨ ᱥᱟᱶᱛᱮ ᱜᱟᱛᱮ ᱯᱮᱲᱟ ᱠᱚ, ᱟᱨ ᱥᱟᱶᱛᱮ ᱜᱟᱛᱮ ᱯᱮᱲᱟ ᱠᱚ, ᱥᱟᱱᱟᱢ ᱠᱚ ᱫᱮᱞᱟᱵᱚᱱ, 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 ᱥᱮᱴᱮᱨᱚᱜᱼᱟ ᱵᱚᱱ ᱱᱮᱥ ᱦᱚᱸ ᱪᱟᱞᱟᱣᱮᱱ ᱵᱚᱪᱷᱚᱨ ᱞᱮᱠᱟ 166 ᱫᱷᱟᱣ ᱥᱤᱫᱟᱹ ᱠᱟᱹᱱᱦᱩ, ᱥᱤᱫᱟᱹ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱡᱟᱠ ᱡᱚᱢᱚᱠ ᱛᱮ ᱥᱮᱴᱮᱨᱚᱜᱼᱟ ᱵᱚᱱ᱾ ᱢᱤᱫᱞᱟᱵᱚᱱ ᱥᱮᱴᱮᱨᱚᱜᱼᱟ ᱵᱩᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ ᱯᱷᱮᱵᱽᱨᱩᱣᱟᱨᱤ 2021᱾ ᱫᱤᱥᱚᱢ ᱫᱩᱞᱟᱹᱲ ᱥᱚᱢᱟᱡᱽ ᱢᱟᱭᱟ ᱡᱟᱹᱛᱤ ᱫᱟᱭᱟ ᱜᱩᱱᱟᱹ ᱛᱮ ᱥᱟᱱᱛᱟᱞ ᱢᱟᱨᱟᱝ ᱦᱩᱞ ᱠᱤᱱ ᱮᱦᱚᱵ ᱞᱮᱫᱟ᱾ ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱢᱤᱫ ᱫᱮᱞᱟ ᱵᱚᱱ ᱡᱟᱠ ᱡᱚᱢᱚᱠ ᱛᱮᱵᱚᱱ ᱥᱮᱴᱮᱨᱚᱜᱼᱟ, ᱡᱟᱠ ᱡᱚᱢᱚᱠ ᱛᱮᱵᱚᱱ ᱥᱮᱴᱮᱨᱚᱜᱼᱟ᱾ ᱱᱮᱥ ᱫᱚ 166ᱟᱜ ᱫᱷᱟᱣ ᱠᱟᱱ ᱛᱟᱵᱚᱱᱟ᱾ ᱢᱤᱫ ᱫᱮᱞᱟ ᱵᱚᱱ ᱥᱮᱴᱮᱨᱚᱜᱼᱟ ᱵᱩᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ, ᱵᱩᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ, ᱵᱩᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ᱾ ᱫᱟᱨᱟᱭ ᱠᱟᱱ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ ᱯᱷᱮᱵᱽᱨᱩᱣᱟᱨᱤ 2021, ᱯᱷᱮᱵᱽᱨᱩᱣᱟᱨᱤ 2021 ᱠᱟᱸᱫᱽᱱᱟᱯᱟᱲᱟ ᱯᱷᱤᱞᱰ ᱨᱮ ᱥᱮᱴᱮᱨᱚᱜᱼᱟ ᱵᱚᱱ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ᱾ ᱮᱦᱚ ᱫᱤᱥᱚᱢ ᱨᱮᱱ ᱥᱟᱱᱛᱟᱞ ᱵᱚᱭᱦᱟ, ᱟᱨ ᱫᱚ ᱵᱟᱵᱚᱱ ᱵᱟᱵᱚᱱ ᱛᱟᱦᱮᱱ ᱦᱤᱨᱤᱡ ᱯᱟᱹᱥᱤ᱾ ᱮᱦᱚ ᱫᱤᱥᱚᱢ ᱨᱮᱱ ᱥᱟᱱᱛᱟᱞ ᱵᱚᱭᱦᱟ, ᱟᱨ ᱫᱚ ᱵᱟᱵᱚᱱ ᱛᱟᱦᱮᱱ ᱦᱤᱨᱤᱡ ᱯᱟᱹᱥᱤ᱾ ᱡᱩᱢᱤ ᱵᱚᱱ ᱵᱟᱧᱪᱟᱣᱟ, ᱥᱚᱢᱟᱡᱽ ᱵᱚᱱ ᱩᱣᱟᱨ ᱢᱟ, ᱡᱚᱱᱚᱢ ᱦᱟᱥᱟ ᱫᱩᱞᱟᱹᱲ ᱵᱟᱵᱚᱱ ᱟᱫᱟ᱾ ᱡᱩᱢᱤ ᱵᱚᱱ ᱵᱟᱧᱪᱟᱣᱟ, ᱥᱚᱢᱟᱡᱽ ᱵᱚᱱ ᱩᱣᱟᱨ ᱢᱟ, ᱡᱚᱱᱚᱢ ᱦᱟᱥᱟ ᱫᱩᱞᱟᱹᱲ ᱵᱟᱵᱚᱱ ᱟᱫᱟ᱾ ᱥᱤᱫᱟᱹ ᱠᱟᱹᱱᱦᱩ, ᱥᱤᱫᱟᱹ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱡᱟᱠ ᱡᱚᱢᱚᱠ ᱛᱮ ᱥᱮᱴᱮᱨᱚᱜᱼᱟ ᱵᱚᱱ ᱵᱩᱫᱤᱭᱟᱜᱩᱲᱤ ᱠᱟᱱᱫᱽᱱᱟᱯᱟᱲᱟ ᱯᱷᱤᱞᱰ ᱨᱮ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ ᱯᱷᱮᱵᱽᱨᱩᱣᱟᱨᱤ 2021᱾ ᱟᱵᱚᱣᱟᱜ ᱜᱚᱴᱟ ᱟᱥᱟᱢ ᱯᱷᱟᱭᱞᱟᱣ ᱵᱟᱹᱭᱥᱤ ᱨᱮᱱ ᱟᱵᱚᱨᱮᱱ ᱢᱚᱱᱛᱨᱤ ᱚᱱᱮ ᱜᱩᱨ ᱢᱟᱦᱟ ᱢᱟᱱᱟᱣ ᱞᱟᱹᱜᱤᱫ ᱮ ᱥᱮᱴᱮᱨᱚᱜ ᱠᱟᱱ, ᱡᱟᱦᱟᱸᱭ ᱫᱚ ᱠᱟᱱᱮ ᱟᱵᱚᱨᱮᱱ ᱢᱟᱱᱚᱛᱟᱱ ᱦᱮᱢᱚᱱᱛᱚ ᱵᱤᱥᱥᱚ ᱥᱚᱨᱢᱟ᱾ ᱩᱱᱤ ᱦᱚᱸ ᱚᱱᱟ ᱜᱩᱨ ᱢᱟᱦᱟ ᱢᱟᱱᱟᱣ ᱞᱟᱹᱜᱤᱫ ᱟᱵᱚ ᱛᱟᱞᱟᱨᱮᱭ ᱛᱟᱦᱮᱱᱟ᱾ ᱟᱨ ᱚᱱᱟᱛᱮ ᱢᱤᱫᱞᱟ ᱵᱚᱱ ᱡᱟᱠ ᱡᱚᱢᱚᱠ ᱛᱮᱵᱚᱱ ᱥᱮᱴᱮᱨᱚᱜᱼᱟ ᱠᱟᱱᱫᱽᱱᱟᱯᱟᱲᱟ ᱯᱷᱤᱞᱰ ᱨᱮ, ᱵᱩᱫᱤᱭᱟᱜᱩᱲᱤ ᱠᱟᱱᱫᱽᱱᱟᱯᱟᱲᱟ ᱯᱷᱤᱞᱰ ᱨᱮ ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱡᱟᱠ ᱡᱚᱢᱚᱠ ᱛᱮ ᱢᱤᱫᱞᱟ ᱵᱚᱱ ᱥᱮᱴᱮᱨᱚᱜᱼᱟ᱾ ᱵᱚᱱ ᱯᱟᱸᱡᱟᱭ ᱵᱚᱭᱦᱟ ᱥᱚᱢᱟᱡᱽ ᱠᱟᱹᱛᱤ᱾ ᱥᱤᱫᱚ ᱠᱟᱹᱱᱦᱩᱣᱟᱜ ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱥᱮᱴᱮᱨᱚᱜ ᱟᱵᱚᱱ ᱵᱩᱫᱤᱭᱟᱜᱩᱲᱤ ᱠᱟᱱᱫᱽᱱᱟᱯᱟᱲᱟ ᱯᱷᱤᱞᱰ ᱨᱮ ᱫᱟᱨᱟᱭ ᱠᱟᱱ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ ᱯᱷᱮᱵᱽᱨᱩᱣᱟᱨᱤ 2021᱾ ᱫᱟᱨᱟᱭ ᱠᱟᱱ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ ᱯᱷᱮᱵᱽᱨᱩᱣᱟᱨᱤ 2021᱾ ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱢᱤᱫᱞᱟ ᱵᱚᱱ ᱵᱩᱫᱤᱭᱟᱜᱩᱲᱤ, ᱵᱩᱫᱤᱭᱟᱜᱩᱲᱤ, ᱵᱩᱫᱤᱭᱟᱜᱩᱲᱤ ᱠᱟᱱᱫᱽᱱᱟᱯᱟᱲᱟ ᱯᱷᱤᱞᱰ ᱨᱮ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ ᱯᱷᱮᱵᱽᱨᱩᱣᱟᱨᱤ 2021᱾ ᱵᱟᱵᱚᱱ ᱵᱟᱛᱟᱣ ᱫᱤᱞᱟᱝ ᱞᱟᱹᱲᱦᱟᱹᱭ ᱴᱟᱺᱰᱤ᱾ ᱵᱟᱵᱚᱱ ᱵᱟᱛᱟᱣ ᱫᱮᱞᱟᱵᱚᱱ, ᱫᱮᱞᱟᱵᱚᱱ, ᱫᱮᱞᱟᱵᱚᱱ ᱵᱩᱫᱤᱭᱟᱜᱩᱲᱤ ᱠᱟᱱᱫᱽᱱᱟᱯᱟᱲᱟ ᱯᱷᱤᱞᱰ ᱨᱮ ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ 2021, ᱯᱷᱮᱵᱽᱨᱩᱣᱟᱨᱤ 2021 ᱥᱮᱴᱮᱨᱚᱜ ᱟᱵᱚᱱ ᱡᱟᱠ ᱡᱚᱢᱚᱠ ᱛᱮ᱾ ᱢᱤᱫᱞᱟ ᱵᱚᱱ, ᱢᱤᱫᱞᱟ ᱵᱚᱱ, ᱢᱤᱫᱞᱟ ᱵᱚᱱ᱾ ᱪᱟᱸᱫᱚ ᱵᱟᱨᱟᱵᱟᱨᱤ ᱜᱚ ᱵᱟᱵᱟ ᱟᱨ ᱤᱯᱤᱞ ᱵᱟᱨᱟᱵᱟᱨᱤ ᱵᱚᱭᱦᱟ ᱢᱤᱥᱮᱨᱟ᱾ ᱪᱟᱸᱫᱚ ᱵᱟᱨᱟᱵᱟᱨᱤ ᱜᱚ ᱵᱟᱵᱟ ᱟᱨ ᱤᱯᱤᱞ ᱵᱟᱨᱟᱵᱟᱨᱤ ᱵᱚᱭᱦᱟ ᱢᱤᱥᱮᱨᱟ ᱟᱨ ᱥᱟᱶᱛᱮ ᱜᱟᱛᱮ ᱯᱮᱲᱟ ᱠᱚ, ᱫᱮᱞᱟᱵᱚᱱ, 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 ᱱᱮᱥ ᱦᱚᱸ ᱪᱟᱞᱟᱣᱮᱱ ᱵᱚᱪᱷᱚᱨ ᱞᱮᱠᱟ, ᱱᱮᱥ ᱦᱚᱸ ᱪᱟᱞᱟᱣᱮᱱ ᱵᱚᱪᱷᱚᱨ ᱞᱮᱠᱟ 166ᱟᱜ ᱫᱷᱟᱣ ᱥᱤᱫᱷᱟᱹ ᱠᱟᱹᱱᱦᱩ, ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱡᱟᱠ ᱡᱚᱢᱚᱠ ᱛᱮ ᱥᱮᱴᱮᱨᱚᱜᱼᱟ ᱵᱚᱱ ᱵᱚᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ᱾ ᱵᱚᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ᱾ ᱥᱤᱫᱚ ᱠᱟᱹᱱᱦᱩ ᱜᱩᱨ ᱢᱟᱦᱟ, ᱥᱤᱫᱚ ᱠᱟᱹᱱᱦᱩ ᱜᱩᱨ ᱢᱟᱦᱟ ᱢᱟᱱᱟᱣ ᱞᱟᱹᱜᱤᱫ ᱥᱮᱴᱮᱨᱚᱜᱼᱟ ᱵᱚᱱ ᱠᱟᱸᱫᱽᱱᱟᱯᱟᱲᱟ ᱯᱷᱤᱞᱰ ᱨᱮ, ᱵᱚᱫᱤᱭᱟᱜᱩᱲᱤ ᱠᱟᱸᱫᱽᱱᱟᱯᱟᱲᱟ ᱯᱷᱤᱞᱰ ᱨᱮ᱾ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ, ᱫᱟᱨᱟᱭ ᱠᱟᱱ 10 ᱛᱟᱹᱨᱤᱠᱷ, 11 ᱛᱟᱹᱨᱤᱠᱷ ᱟᱨ 12 ᱛᱟᱹᱨᱤᱠᱷ ᱯᱷᱮᱵᱽᱨᱩᱣᱟᱨᱤ 2021᱾ ᱢᱤᱫ ᱞᱟᱵᱚᱱ, ᱢᱤᱫ ᱞᱟᱵᱚᱱ᱾